ᱚᱨᱡᱩᱱ ᱢᱩᱨᱢᱩ, ᱥᱴᱮᱴ ᱡᱮᱱᱟᱨᱮᱞ ᱥᱮᱠᱨᱮᱴᱟᱨᱤ, ᱢᱟᱥ ᱟᱨᱢᱤ᱾ ᱡᱩᱜᱽ ᱡᱩᱜᱽ ᱠᱷᱚᱱ ᱢᱚᱭᱩᱨᱵᱷᱚᱸᱡᱽ ᱫᱚ ᱥᱚᱛᱚᱱᱛᱨᱚ ᱠᱟᱛᱮ ᱛᱟᱦᱮᱸ ᱠᱟᱱᱟ, ᱦᱚᱞᱟ ᱦᱚᱸ ᱛᱟᱦᱮᱸ ᱠᱟᱱᱟ, ᱟᱨ ᱛᱮᱦᱮᱧ ᱦᱚᱸ ᱟᱡᱟᱜ ᱟᱠᱨᱩᱛᱤ ᱟᱨ ᱯᱨᱚᱠᱨᱩᱛᱤ ᱤᱫᱤ ᱠᱟᱛᱮ ᱛᱮᱦᱮᱧ ᱦᱚᱸ ᱥᱚᱛᱚᱱᱛᱨᱚ ᱢᱮᱱᱟᱜᱼᱟ᱾ ᱢᱚᱭᱩᱨᱵᱷᱚᱸᱡᱽ ᱫᱚ ᱟᱹᱫᱤᱵᱟᱹᱥᱤ ᱥᱟᱸᱜᱮ ᱡᱤᱞᱟ ᱠᱟᱱᱟ᱾ ᱱᱚᱰᱮᱱᱟᱜ ᱵᱷᱟᱥᱟ, ᱥᱚᱝᱥᱠᱨᱤᱛᱤ, ᱯᱚᱨᱚᱢᱯᱚᱨᱟ ᱦᱚᱸ ᱥᱚᱛᱚᱱᱛᱨᱚ ᱢᱮᱱᱟᱜᱼᱟ᱾ ᱢᱚᱭᱩᱨᱵᱷᱚᱸᱡᱽ ᱥᱚᱛᱚᱱᱛᱨᱚ ᱨᱟᱡᱽᱡᱚ ᱫᱟᱹᱵᱤ ᱨᱮ ᱢᱟᱨᱟᱝ ᱜᱚᱢᱠᱮ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱱᱮᱛᱨᱩᱛᱛᱚ ᱛᱮ ᱱᱚᱰᱮᱱ ᱠᱚ ᱟᱹᱫᱤᱵᱟᱹᱥᱤ ᱠᱚ, ᱢᱩᱲᱵᱟᱹᱥᱤ ᱠᱚᱠᱚ ᱟᱱᱫᱳᱞᱚᱱ ᱞᱮᱜᱼᱟ᱾ ᱢᱮᱱᱠᱷᱟᱱ ᱵᱟᱱᱫᱩᱠ ᱨᱮᱭᱟᱜ ᱜᱩᱞᱤ ᱛᱮ ᱵᱚᱨᱚ ᱦᱚᱪᱚ ᱠᱟᱛᱮ, ᱱᱚᱰᱮᱱ ᱠᱚ ᱟᱹᱫᱤᱵᱟᱹᱥᱤ ᱠᱚ ᱵᱚᱨᱚ ᱦᱚᱪᱚ ᱠᱟᱛᱮ ᱡᱳᱨ ᱡᱚᱵᱚᱨ 1/1/1949 ᱥᱟᱞ ᱨᱮ ᱳᱰᱤᱥᱟ ᱥᱟᱞᱟᱜ ᱠᱚ ᱢᱮᱥᱟ ᱠᱮᱜᱼᱟ᱾ ᱳᱰᱤᱥᱟ ᱥᱟᱞᱟᱜ ᱢᱮᱥᱟ ᱠᱟᱛᱮ ᱫᱤᱨᱜᱷᱚ 73 ᱵᱚᱨᱥᱚ ᱦᱩᱭᱱᱟ᱾ ᱛᱮᱦᱮᱧ ᱦᱚᱸ ᱢᱚᱭᱩᱨᱵᱷᱚᱸᱡᱽ ᱡᱤᱞᱟ ᱨᱮᱸᱜᱮᱡ ᱠᱟᱛᱮ ᱢᱮᱱᱟᱭ ᱠᱟᱫᱮᱭᱟ᱾ ᱛᱮᱦᱮᱧ ᱢᱚᱭᱩᱨᱵᱷᱚᱸᱡᱽ ᱨᱮ ᱠᱷᱚᱱᱤ ᱠᱷᱟᱫᱟᱱ, ᱯᱨᱟᱠᱨᱤᱛᱤᱠ ᱥᱚᱢᱯᱚᱫ ᱵᱷᱚᱨᱯᱩᱨ ᱢᱮᱱᱟᱜᱼᱟ, ᱢᱮᱱᱠᱷᱟᱱ ᱱᱚᱰᱮᱱᱤᱡ ᱯᱚᱱᱚᱛ ᱥᱚᱨᱠᱟᱨ ᱥᱤᱧ ᱧᱤᱫᱟᱹᱭ ᱞᱩᱴ ᱮᱫᱟ᱾ ᱛᱮᱦᱮᱧ ᱰᱤᱮᱢᱥᱤ, ᱮᱢᱟᱰᱤᱥᱤ ᱯᱷᱚᱱᱰ ᱵᱮᱱᱤᱭᱚᱢ ᱵᱷᱟᱵᱮ ᱨᱮ ᱱᱚᱰᱮᱱᱤᱡ ᱯᱚᱱᱚᱛ ᱥᱚᱨᱠᱟᱨᱮ ᱠᱷᱚᱨᱪᱚᱭᱮᱫᱼᱟ᱾ ᱠᱷᱚᱱᱤ ᱚᱧᱪᱚᱞ ᱨᱤᱱ ᱯᱨᱚᱵᱷᱟᱵᱤᱛᱚ ᱦᱚᱲ ᱠᱚᱣᱟᱜ ᱚᱫᱷᱤᱠᱟᱨ ᱮ ᱨᱮᱡᱮᱜᱼᱟ᱾ ᱢᱟᱲᱟᱝ ᱡᱟᱦᱟᱸ ᱞᱮᱠᱟ ᱩᱱᱱᱚᱛᱤ ᱛᱟᱦᱮᱸ ᱠᱟᱱᱟ, ᱛᱮᱦᱮᱧ ᱚᱱᱟ ᱨᱮᱱᱟᱜ ᱚᱵᱚᱱᱚᱛᱤ ᱦᱩᱭ ᱠᱟᱱᱟ᱾ ᱩᱱᱫᱤᱱ ᱫᱚ ᱥᱚᱵᱚᱞ ᱵᱚᱱ ᱛᱟᱦᱮᱸ ᱠᱟᱱᱟ, ᱛᱮᱦᱮᱧ ᱢᱮᱱᱠᱷᱟᱱ ᱠᱚ ᱫᱩᱨᱵᱚᱞ ᱟᱠᱟᱫ ᱵᱚᱱᱟ᱾ ᱩᱱᱫᱤᱱ ᱪᱟᱨ ᱪᱟᱨᱴᱤ ᱠᱟᱨᱠᱷᱟᱱᱟ ᱛᱟᱦᱮᱸ ᱠᱟᱱᱟ᱾ ᱨᱟᱭᱨᱚᱝᱯᱩᱨ ᱨᱮ ᱯᱷᱮᱨᱳ ᱵᱷᱟᱱᱟᱰᱤᱭᱟᱢ ᱠᱟᱨᱠᱷᱟᱱᱟ ᱛᱟᱦᱮᱸ ᱠᱟᱱᱟ, ᱠᱩᱞᱰᱤᱦᱟ ᱨᱮ ᱯᱚᱴᱟᱨᱤ ᱠᱟᱨᱠᱷᱟᱱᱟ ᱛᱟᱦᱮᱸ ᱠᱟᱱᱟ, ᱵᱚᱦᱚᱲᱫᱟ ᱨᱮ ᱠᱟᱪᱚ ᱠᱟᱨᱠᱷᱟᱱᱟ ᱛᱟᱦᱮᱸ ᱠᱟᱱᱟ, ᱵᱟᱹᱨᱯᱟᱫᱟ ᱨᱮ ᱜᱚᱸᱡᱤ ᱠᱟᱨᱠᱷᱟᱱᱟ ᱛᱟᱦᱮᱸ ᱠᱟᱱᱟ᱾ ᱚᱱᱟ ᱠᱚ ᱥᱚᱨᱠᱟᱨ, ᱳᱰᱤᱥᱟ ᱥᱚᱨᱠᱟᱨ ᱟᱲᱟᱜ ᱵᱩᱞᱩᱝ ᱫᱚᱨᱚ ᱨᱮ ᱟᱹᱠᱷᱨᱤᱧ ᱟᱠᱟᱫᱟᱭ᱾ ᱟᱨ ᱛᱮᱦᱮᱧ ᱢᱚᱭᱩᱨᱵᱷᱚᱸᱡᱽ ᱨᱮ ᱠᱚᱧᱪᱟᱢᱟᱞ ᱥᱟᱯᱷᱤᱥᱤᱭᱮᱱᱴ ᱢᱮᱱᱟᱜᱼᱟ, ᱱᱚᱣᱟ ᱠᱷᱚᱱᱤᱡᱽ ᱥᱚᱢᱨᱩᱫᱷᱤ ᱡᱤᱞᱟ ᱠᱟᱱᱟ, ᱢᱮᱱᱠᱷᱟᱱ ᱥᱚᱨᱠᱟᱨᱟᱜ ᱦᱮᱸᱦᱩᱞᱤ ᱠᱷᱟᱹᱛᱤᱨ ᱛᱮᱦᱮᱧ ᱢᱤᱫᱴᱤᱡ ᱦᱚᱸ ᱠᱟᱨᱠᱷᱟᱱᱟ ᱵᱟᱹᱱᱩᱜ ᱟᱠᱟᱫ᱾ ᱥᱟᱫᱷᱤᱱᱚᱛᱟ ᱥᱚᱢᱚᱭ ᱨᱮ, ᱤᱝᱨᱮᱡᱽ ᱥᱟᱥᱚᱱ ᱥᱚᱢᱚᱭ ᱨᱮ ᱡᱟᱦᱟᱸ ᱛᱤᱱᱟᱹᱜ ᱨᱮᱞ ᱨᱮᱱᱟᱜ ᱵᱤᱠᱟᱥ ᱦᱩᱭ ᱞᱮᱱᱟ, ᱛᱮᱦᱮᱧ ᱦᱚᱸ ᱤᱱᱟᱹᱜ ᱜᱮᱭᱟ᱾ ᱛᱮᱦᱮᱧ ᱱᱚᱰᱮᱱ ᱯᱚᱥᱪᱤᱢ ᱡᱤᱞᱟ ᱨᱮ, ᱢᱟᱱᱮ ᱯᱚᱥᱪᱤᱢ ᱳᱰᱤᱥᱟ ᱨᱮ ᱡᱟᱦᱟᱸ ᱞᱮᱠᱟ ᱚᱸᱰᱮᱱᱟᱜ ᱯᱚᱨᱵᱚ ᱯᱚᱨᱵᱟᱬᱤ ᱠᱚ ᱢᱮᱱᱟᱜᱼᱟ, ᱛᱮᱦᱮᱧ ᱢᱚᱭᱩᱨᱵᱷᱚᱸᱡᱽ ᱨᱮᱦᱚᱸ ᱚᱱᱟ ᱯᱚᱨᱵᱚ ᱯᱚᱨᱵᱟᱬᱤ ᱢᱮᱱᱟᱜᱼᱟ᱾ ᱛᱮᱦᱮᱧ ᱢᱟᱜ ᱢᱚᱬᱮ, ᱵᱟᱦᱟ ᱞᱟᱹᱜᱤᱫ ᱪᱷᱩᱴᱤ ᱵᱟᱹᱱᱩᱜ ᱟᱹᱱᱤᱡ, ᱵᱟᱦᱟ ᱥᱚᱦᱨᱟᱭ ᱞᱟᱹᱜᱤᱫ ᱪᱷᱩᱴᱤ ᱵᱟᱹᱱᱩᱜ ᱟᱹᱱᱤᱡ, ᱢᱟᱜᱽ ᱞᱟᱹᱜᱤᱫ ᱪᱷᱩᱴᱤ ᱵᱟᱹᱱᱩᱜ ᱟᱹᱱᱤᱡ᱾ ᱛᱮᱦᱮᱧ ᱯᱚᱥᱪᱤᱢ ᱳᱰᱤᱥᱟ ᱨᱮ ᱡᱟᱦᱟᱸ ᱪᱷᱩᱴᱤ ᱢᱮᱱᱟᱜᱼᱟ, ᱛᱮᱦᱮᱧ ᱚᱱᱟ ᱪᱷᱩᱴᱤ ᱨᱮᱱᱟᱜ ᱢᱚᱭᱩᱨᱵᱷᱚᱸᱡᱽ ᱦᱚᱲ ᱢᱟᱱᱟᱣ ᱞᱟᱹᱜᱤᱫ ᱠᱚ ᱵᱟᱫᱷᱭᱚᱭᱮᱫ ᱵᱚᱱᱟ᱾ ᱱᱚᱣᱟ ᱫᱟᱹᱵᱤ ᱛᱮᱦᱮᱧ ᱟᱞᱮ ᱢᱚᱭᱩᱨᱵᱷᱚᱸᱡᱽ ᱨᱟᱡᱽᱡᱚ ᱫᱟᱹᱵᱤ, ᱱᱚᱣᱟ ᱡᱟᱦᱟᱸ ᱥᱩᱱᱟᱹᱨᱟᱢ ᱥᱚᱨᱮᱱ ᱛᱟᱠᱚ ᱠᱚ ᱧᱮᱞ ᱞᱮᱫᱟ, ᱡᱟᱦᱟᱸ ᱟᱠᱚᱣᱟᱜ ᱯᱨᱚᱥᱛᱟᱵ ᱛᱟᱦᱮᱸ ᱠᱟᱱᱟ, ᱚᱱᱟ ᱫᱟᱹᱵᱤ ᱟᱞᱮ ᱞᱮ ᱫᱩᱲᱦᱟᱹᱭᱮᱜᱼᱟ᱾ ᱱᱚᱣᱟ ᱫᱟᱹᱵᱤ ᱫᱚ ᱛᱮᱦᱮᱧᱟᱜ ᱫᱚ ᱵᱟᱝ ᱠᱟᱱᱟ, ᱟᱵᱚᱨᱮᱱ ᱦᱟᱯᱲᱟᱢ ᱠᱚᱣᱟᱜ ᱫᱟᱹᱵᱤ ᱠᱟᱱᱟ᱾ ᱛᱮᱦᱮᱧ ᱟᱞᱮ ᱱᱚᱣᱟ ᱵᱟᱹᱨᱯᱟᱫᱟ ᱠᱷᱚᱱ ᱫᱤᱞᱞᱤ ᱛᱟᱲᱟᱢ ᱛᱟᱲᱟᱢ ᱛᱮᱞᱮ ᱪᱟᱞᱟᱜ ᱠᱟᱱᱟ ᱟᱨ ᱟᱞᱮᱭᱟᱜ ᱫᱟᱹᱵᱤ ᱥᱟᱠᱟᱢ ᱨᱟᱥᱴᱨᱚᱯᱚᱛᱤ ᱞᱮ ᱮᱢᱟᱭᱟ᱾ ᱱᱚᱣᱟ ᱠᱟᱹᱢᱤ ସ୍ୱତନ୍ତ୍ର ରାଜ୍ୟ ମାନ୍ୟତା ଆମର ଦାବି। ଆମର ଦାବି, ଆମର ଦାବି। ମନ୍ତ୍ରୀ ସୁନାରାମ ସୋରେନ ହିତ ᱞᱟᱹᱭ। ହିତ ᱞᱟᱹᱭ, ହିତ ᱞᱟᱹᱭ। ମନ୍ତ୍ରୀ ସୁନାରାମ ସୋରେନ ହିତ ᱞᱟᱹᱭ। ହିତ ᱞᱟᱹᱭ, ହିତ ᱞᱟᱹᱭ। ମହାରାଜା ଶ୍ରୀରାମଚନ୍ଦ୍ର ଭଞ୍ଜଦେଓ ହିତ ᱞᱟᱹᱭ। ହିତ ᱞᱟᱹᱭ, ହିତ ᱞᱟᱹᱭ। ମହାରାଜା ଶ୍ରୀରାମଚନ୍ଦ୍ର ଭଞ୍ଜଦେଓ ହିତ ᱞᱟᱹᱭ। ସ୍ୱତନ୍ତ୍ର ରାଜ୍ୟ ଆମର ଦାବି। ଆମର ଦାବି, ଆମର ଦାବି। ସ୍ୱତନ୍ତ୍ର ରାଜ୍ୟ ଆମର ଦାବି। ଆମର ଦାବି, ଆମର ଦାବି। ସ୍ୱତନ୍ତ୍ର ରାଜ୍ୟ ଆମର ଦାବି। ଆମର ଦାବି, ଆମର ଦାବି। ରାଜ୍ୟ ମାନ୍ୟତା ଆମର ଦାବି। ଆମର ଦାବି, ଆମର ଦାବି। ମୟୂରଭଞ୍ଜକୁ ସ୍ୱତନ୍ତ୍ର ରାଜ୍ୟ ମାନ୍ୟତା ଆମର ଦାବି। ଆମର ଦାବି, ଆମର ଦାବି। ମୟୂରଭଞ୍ଜକୁ ସ୍ୱତନ୍ତ୍ର ରାଜ୍ୟ ମାନ୍ୟତା ଆମର ଦାବି। ଦାବି। ମୟୂରଭଞ୍ଜକୁ ସ୍ୱତନ୍ତ୍ର ରାଜ୍ୟ ମାନ୍ୟତା ଆମର ଦାବି। ଆମର ଦାବି, ଆମର ଦାବି। ମନ୍ତ୍ରୀ ସୁନାରାମ ସୋରେନ ହିତ ᱞᱟᱹᱭ। ହିତ ᱞᱟᱹᱭ, ହିତ ᱞᱟᱹᱭ। ମନ୍ତ୍ରୀ ସୁନାରାମ ସୋରେନ ହିତ ᱞᱟᱹᱭ। ହିତ ᱞᱟᱹᱭ, ହିତ ᱞᱟᱹᱭ। ମହାରାଜା ଶ୍ରୀରାମଚନ୍ଦ୍ର ଭଞ୍ଜଦେଓ ହିତ ᱞᱟᱹᱭ। ହିତ ᱞᱟᱹᱭ, ହିତ ᱞᱟᱹᱭ। ମହାରାଜା ଶ୍ରୀରାମଚନ୍ଦ୍ର ଭଞ୍ଜଦେଓ ହିତ ᱞᱟᱹᱭ। ହିତ ᱞᱟᱹᱭ᱾